ᱟᱢ ᱥᱟᱱᱛᱤ᱾ 11/1/2023᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱥᱚᱦᱟᱜᱽ ᱨᱤᱱᱤᱡ ᱫᱟᱨᱦᱟ, ᱥᱤᱨᱡᱚᱱ ᱯᱟᱞᱴᱟᱣ ᱟᱹᱱᱤᱡ, ᱜᱩᱨᱩ ᱠᱚᱭᱤᱡ ᱜᱩᱨᱩ, ᱥᱚᱫ ᱜᱩᱨᱩ, ᱡᱤᱣᱤ ᱟᱯᱟᱛ ᱛᱮᱦᱮᱧ ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱵᱩᱫᱽᱫᱷᱤ ᱨᱮᱱᱟᱜ ᱥᱮᱞᱮᱫ ᱵᱟᱵᱟ ᱥᱟᱶᱜᱮ ᱞᱟᱜᱟᱣ ᱟᱠᱟ ᱛᱟᱦᱮᱱ ᱢᱮ, ᱛᱚ ᱡᱮᱞᱮᱧ ᱰᱟᱦᱟᱨ ᱠᱚᱦᱚᱸ ᱥᱚᱦᱚᱡ ᱛᱮᱜᱮᱢ ᱯᱟᱨᱚᱢ ᱩᱛᱟᱹᱨᱟ᱾ ᱫᱩᱞᱟᱹᱲ ᱵᱮᱴᱟ, ᱵᱩᱫᱽᱫᱷᱤ ᱨᱮᱱᱟᱜ ᱥᱮᱞᱮᱫ ᱵᱟᱵᱟ ᱥᱟᱶᱜᱮ ᱞᱟᱜᱟᱣ ᱠᱟᱜ ᱢᱮ, ᱞᱟᱜᱟᱣ ᱟᱠᱟ ᱛᱟᱦᱮᱱ ᱢᱮ, ᱛᱟᱦᱚᱞᱮ ᱠᱷᱟᱱ ᱡᱮᱞᱮᱧ ᱰᱟᱦᱟᱨ ᱠᱚᱦᱚᱸ ᱥᱚᱦᱚᱡ ᱛᱮᱜᱮᱢ ᱯᱟᱨᱚᱢ ᱩᱛᱟᱹᱨᱟ᱾ ᱠᱩᱠᱞᱤ, ᱵᱟᱵᱟ ᱴᱷᱮᱱ ᱫᱟᱲᱮᱜ ᱞᱟᱹᱜᱤᱫ ᱛᱮ ᱚᱠᱟ ᱠᱟᱛᱷᱟ ᱠᱚ ᱵᱟᱫ ᱠᱟᱜ ᱟᱹᱰᱤ ᱡᱟᱹᱨᱩᱲᱟ? ᱵᱟᱵᱟ ᱴᱷᱮᱱ ᱫᱟᱲᱮᱜ ᱞᱟᱹᱜᱤᱫ ᱛᱮ ᱚᱠᱟ ᱠᱟᱛᱷᱟ ᱠᱚᱫᱚ ᱵᱟᱫ ᱠᱟᱜ ᱟᱹᱰᱤ ᱡᱟᱹᱨᱩᱲᱟ? ᱛᱮᱞᱟ, ᱦᱚᱲᱢᱚ ᱜᱚᱨᱚᱵ ᱨᱮᱱᱟᱜ ᱵᱟᱫ ᱠᱟᱜ ᱜᱮ ᱱᱟᱯᱟᱭᱟ᱾ ᱦᱚᱲᱢᱚ ᱜᱚᱨᱚᱵ ᱨᱮᱱᱟᱜ, ᱦᱚᱲᱢᱚ ᱜᱚᱨᱚᱵ ᱦᱮᱡ ᱟᱠᱟᱣᱟᱫ ᱢᱮᱭᱟ, ᱛᱚᱢ ᱜᱚᱡ ᱟᱠᱟᱱᱟ᱾ ᱟᱪᱟᱨ ᱵᱮᱵᱚᱦᱟᱨ ᱵᱟᱹᱲᱤᱡ ᱟᱠᱟᱱᱟ, ᱚᱱᱟᱛᱮ ᱫᱟᱲᱮᱜ ᱨᱮ ᱜᱤᱫᱟᱹᱨᱟᱜ ᱦᱨᱤᱫᱟᱹᱭ ᱵᱮᱡᱟᱨ ᱵᱤᱱᱛᱤᱨᱤᱡ ᱟᱠᱟᱱᱟ᱾ ᱦᱚᱲᱢᱚ ᱜᱚᱨᱚᱵ ᱦᱮᱡ ᱟᱠᱟᱣᱟᱫ ᱢᱮᱭᱟ, ᱛᱚᱢ ᱜᱚᱡ ᱟᱠᱟᱱᱟ᱾ ᱟᱪᱟᱨ ᱵᱮᱵᱷᱟᱨ ᱵᱟᱹᱲᱤᱡ ᱟᱠᱟᱱᱟ, ᱚᱱᱟᱛᱮ ᱫᱟᱲᱮ ᱨᱮ ᱜᱤᱫᱟᱹᱨᱟᱜ ᱦᱨᱤᱫᱟᱹᱭ ᱵᱮᱡᱟᱨ ᱵᱤᱱᱛᱤᱨᱤᱡ ᱟᱠᱟᱱᱟ᱾ ᱡᱚᱠᱷᱮᱡ ᱜᱮ ᱫᱟᱲᱮᱜ ᱟᱭ, ᱛᱚ ᱩᱱ ᱫᱚ ᱢᱤᱫ ᱵᱟᱵᱟ ᱜᱮᱭ ᱩᱭᱦᱟᱹᱨᱮᱭᱟ, ᱩᱱᱤ ᱨᱮᱜᱮᱭ ᱥᱳᱯᱳᱨᱚᱫ ᱠᱚᱜᱼᱟ, ᱩᱱᱤᱭᱟᱜ ᱥᱟᱹᱨᱤ ᱢᱚᱛ ᱛᱮᱜᱮᱭ ᱛᱟᱲᱟᱢᱟ᱾ ᱡᱚᱠᱷᱮᱡ ᱜᱮ ᱫᱟᱲᱮᱜ ᱟᱭ, ᱛᱚ ᱩᱱ ᱜᱮ ᱩᱱᱤ ᱫᱚ ᱢᱤᱫ ᱵᱟᱵᱟ ᱜᱮᱭ ᱩᱭᱦᱟᱹᱨᱮᱭᱟ, ᱩᱱᱤ ᱨᱮᱜᱮᱭ ᱥᱳᱯᱳᱨᱚᱫ ᱠᱚᱜᱼᱟ, ᱩᱱᱤᱭᱟᱜ ᱥᱟᱹᱨᱤ ᱢᱚᱛ ᱛᱮᱜᱮᱭ ᱛᱟᱲᱟᱢᱟ᱾ ᱥᱮᱨᱮᱧ, ᱧᱤᱫᱟᱹ ᱨᱮᱱ ᱡᱤᱣᱤ ᱠᱚ, ᱛᱟᱲᱟᱢ ᱟᱞᱚᱯᱮ ᱵᱟᱹᱜᱤᱭᱟ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱳᱭᱞᱳ, ᱩᱭᱦᱟᱹᱨ ᱨᱮᱱᱟᱜ ᱠᱟᱹᱢᱤ ᱦᱚᱨᱟ ᱨᱮ ᱟᱞᱚᱢ ᱞᱟᱸᱜᱟᱜᱼᱟ᱾ ᱩᱭᱦᱟᱹᱨ ᱨᱮᱱᱟᱜ ᱠᱟᱹᱢᱤ ᱦᱚᱨᱟ ᱨᱮ ᱟᱞᱚᱢ ᱞᱟᱸᱜᱟᱜᱼᱟ᱾ ᱱᱚᱝᱠᱟ ᱥᱟᱨᱪᱟ ᱩᱭᱦᱟᱹᱨ ᱨᱮᱱᱟᱜ ᱯᱟᱹᱨᱠᱟᱹᱣ ᱠᱚᱨᱟᱣ ᱢᱮ, ᱡᱟᱦᱟᱸᱛᱮ ᱢᱩᱪᱟᱹᱫ ᱵᱮᱲᱟ ᱨᱮ ᱵᱟᱵᱟ ᱵᱮᱜᱚᱨ ᱚᱠᱚᱭ ᱦᱚᱸ ᱩᱭᱦᱟᱹᱨ ᱟᱞᱚ ᱠᱚ ᱦᱤᱡᱩᱜ ᱢᱟ᱾ ᱫᱚᱥᱟᱨ, ᱥᱟᱨᱪᱟ ᱵᱟᱵᱟᱦᱟᱜ ᱢᱚᱛ ᱛᱮ ᱛᱟᱲᱟᱢ ᱠᱟᱛᱮ ᱥᱟᱨᱪᱟ ᱠᱟᱢᱟᱣ ᱥᱮ ᱩᱯᱟᱹᱭ ᱠᱚᱨᱟᱣ ᱢᱮ᱾ ᱥᱟᱨᱪᱟ ᱵᱟᱵᱟᱦᱟᱜ ᱢᱚᱛ ᱛᱮ ᱛᱟᱲᱟᱢ ᱠᱟᱛᱮ ᱥᱟᱨᱪᱟ ᱠᱟᱢᱟᱣ ᱥᱮ ᱩᱯᱟᱹᱭ ᱠᱚᱨᱟᱣ ᱢᱮ᱾ ᱟᱢᱟᱜ ᱢᱚᱱᱮ ᱢᱚᱛ ᱛᱮ ᱟᱞᱚᱢ ᱛᱟᱲᱟᱢᱟ᱾ ᱥᱚᱛᱜᱩᱨᱩᱣᱟᱜ ᱱᱤᱱᱫᱟᱹ ᱛᱤᱥ ᱦᱚᱸ ᱟᱞᱚᱢ ᱠᱚᱨᱟᱣᱟ᱾ ᱠᱟᱢ ᱨᱟᱹᱜᱤ ᱨᱮ ᱵᱚᱥ ᱠᱟᱛᱮ ᱡᱟᱦᱟᱱᱟᱜ ᱩᱞᱴᱟᱹ ᱯᱟᱞᱴᱟ ᱠᱟᱹᱢᱤ ᱜᱮ ᱟᱞᱚᱢ ᱠᱚᱨᱟᱣᱟ᱾ ᱥᱟᱨᱪᱟ ᱵᱟᱵᱟᱦᱟᱜ ᱢᱚᱛ ᱛᱮ ᱛᱟᱲᱟᱢ ᱠᱟᱛᱮ ᱥᱟᱨᱪᱟ ᱠᱟᱢᱟᱣ ᱥᱮ ᱩᱯᱟᱹᱭ ᱠᱚᱨᱟᱣ ᱢᱮ᱾ ᱟᱢᱟᱜ ᱢᱚᱱᱮ ᱢᱚᱛ ᱛᱮ ᱟᱞᱚᱢ ᱛᱟᱲᱟᱢᱟ᱾ ᱥᱚᱛ ᱜᱩᱨᱩᱣᱟᱜ ᱱᱤᱱᱫᱟᱹ ᱛᱤᱥ ᱦᱚᱸ ᱟᱞᱚᱢ ᱠᱚᱨᱟᱣᱟ᱾ ᱠᱟᱢ ᱨᱟᱹᱜᱤ ᱨᱮ ᱵᱚᱥ ᱠᱟᱛᱮ ᱡᱟᱦᱟᱱᱟᱜ ᱩᱞᱴᱟᱹ ᱯᱟᱞᱴᱟ ᱠᱟᱹᱢᱤ ᱟᱞᱚᱢ ᱠᱚᱨᱟᱣᱟ᱾ ᱛᱷᱩᱢ, ᱩᱭᱦᱟᱹᱨ ᱨᱮᱱᱟᱜ ᱫᱟᱲᱮ ᱛᱟᱞᱟᱛᱮ ᱡᱷᱚᱛᱚ ᱠᱟᱹᱢᱤ ᱨᱮᱜᱮ ᱡᱤᱛᱠᱟᱹᱨ ᱧᱟᱢ ᱨᱮᱱᱟᱜ ᱥᱤᱫᱽᱫᱷᱤ ᱧᱟᱢ ᱟᱹᱱᱤᱡ ᱡᱤᱛᱠᱟᱹᱨᱤᱭᱟᱹ ᱵᱷᱟᱹᱵᱤᱜ ᱢᱮ᱾ ᱩᱭᱦᱟᱹᱨ ᱨᱮᱱᱟᱜ ᱫᱟᱲᱮ ᱛᱟᱞᱟᱛᱮ ᱡᱷᱚᱛᱚ ᱠᱟᱹᱢᱤ ᱨᱮᱜᱮ ᱡᱤᱛᱠᱟᱹᱨ ᱧᱟᱢ ᱨᱮᱱᱟᱜ ᱥᱤᱫᱽᱫᱷᱚ ᱧᱟᱢ ᱟᱹᱱᱤᱡ ᱡᱤᱛᱠᱟᱹᱨ ᱟᱹᱱᱤᱡ ᱵᱷᱟᱹᱵᱤᱜ ᱢᱮ᱾ ᱩᱱᱩᱭᱦᱟᱹᱨ ᱨᱮᱱᱟᱜ ᱫᱟᱲᱮ ᱛᱟᱞᱟᱛᱮ ᱟᱹᱰᱤ ᱜᱟᱱ ᱜᱮ, ᱟᱹᱰᱤ ᱜᱟᱱ ᱜᱮ ᱠᱟᱹᱢᱤ ᱥᱚᱦᱚᱡ ᱛᱮ ᱡᱤᱛᱠᱟᱹᱨ ᱦᱩᱭᱩᱜ ᱨᱮᱱᱟᱜ, ᱥᱤᱫᱽᱫᱷᱤᱜ ᱨᱮᱱᱟᱜ ᱟᱹᱭᱠᱟᱹᱣ ᱦᱩᱭᱩᱜᱼᱟ᱾ ᱡᱮᱞᱮᱠᱟ, ᱱᱚᱣᱟ ᱨᱤᱢᱤᱞ ᱨᱮ ᱵᱷᱮᱜᱟᱨ ᱵᱷᱮᱜᱟᱨ ᱤᱯᱤᱞ ᱯᱮ ᱧᱮᱞ ᱠᱚᱣᱟ, ᱚᱱᱠᱟ ᱜᱮ ᱡᱮᱜᱮᱛ ᱨᱮᱱᱟᱜ ᱦᱚᱭ ᱦᱤᱸᱥᱤᱫ ᱨᱮᱱᱟᱜ ᱨᱤᱢᱤᱞ ᱨᱮᱦᱚᱸ ᱜᱚᱴᱟ ᱥᱮᱦᱮᱫ ᱨᱮᱱ ᱡᱤᱛᱠᱟᱹᱨᱤᱭᱟᱹ ᱠᱚ ᱡᱷᱟᱞᱠᱟᱣᱜ ᱠᱟᱱᱟ ᱠᱚ᱾ ᱤᱯᱤᱞ ᱠᱚ ᱩᱱ ᱜᱮᱠᱚ ᱧᱮᱞ ᱧᱟᱢᱚᱜᱼᱟ, ᱡᱚᱠᱷᱮᱡ ᱟᱢᱟᱜ ᱩᱱᱩᱭᱦᱟᱹᱨ ᱥᱚᱨᱮᱥ ᱟᱨ ᱟᱹᱰᱤ ᱫᱟᱲᱮᱭᱟᱱᱟᱜ ᱦᱩᱭᱩᱜᱼᱟ᱾ ᱡᱚᱛᱷᱟᱛ ᱢᱤᱫ ᱵᱟᱵᱟ ᱜᱮ ᱚᱱᱛᱚᱨ ᱨᱮᱜᱮ ᱟᱫ ᱠᱚᱜ ᱢᱮ, ᱢᱤᱫ ᱵᱟᱵᱟ ᱦᱟᱜ ᱚᱱᱛᱚᱨ ᱨᱮᱜᱮ ᱟᱫ ᱠᱚᱜ ᱛᱟᱦᱮᱱ ᱢᱮ᱾ ᱟᱯᱮᱭᱟᱜ ᱱᱚᱣᱟ ᱡᱤᱣᱤ ᱢᱮᱫ, ᱡᱤᱣᱤ ᱜᱚᱨᱚᱵ ᱥᱟᱹᱨᱤ ᱟᱹᱨᱥᱤ ᱯᱮ ᱵᱮᱱᱟᱣᱟ᱾ ᱟᱯᱮᱭᱟᱜ ᱱᱚᱣᱟ ᱡᱤᱣᱤ ᱢᱮᱫ, ᱡᱤᱣᱤ ᱜᱚᱨᱚᱵ ᱥᱟᱹᱨᱤ ᱟᱹᱨᱥᱤ ᱯᱮ ᱵᱮᱱᱟᱣᱟ᱾ ᱱᱚᱝᱠᱟᱱ ᱥᱟᱹᱨᱤ ᱟᱹᱨᱥᱤ ᱜᱮ ᱟᱭᱢᱟ ᱡᱤᱣᱤ ᱠᱚᱣᱟᱜ ᱡᱤᱣᱤ ᱨᱩᱯ ᱨᱮᱱᱟᱜ ᱟᱹᱭᱠᱟᱹᱣ ᱠᱚᱨᱟᱣᱟᱱᱤᱡ ᱡᱤᱛᱠᱟᱹᱨᱤᱭᱟᱹᱭ ᱵᱮᱱᱟᱣᱜᱼᱟ᱾ ᱱᱚᱝᱠᱟᱱ ᱥᱟᱹᱨᱤ ᱟᱹᱨᱥᱤ ᱜᱮ ᱟᱭᱢᱟ ᱡᱤᱣᱤ ᱠᱚᱣᱟᱜ ᱡᱤᱣᱤ ᱨᱩᱯ ᱨᱮᱱᱟᱜ ᱟᱹᱭᱠᱟᱹᱣ ᱠᱚᱨᱟᱣ ᱚᱪᱚᱣᱟᱱᱤᱡ ᱡᱤᱛᱠᱟᱹᱨᱤᱭᱟᱹᱭ ᱵᱮᱱᱟᱣᱜᱼᱟ᱾ ᱦᱤᱛᱞᱟᱹᱭ ᱞᱮᱛᱟᱲ ᱜᱮ ᱤᱥᱥᱚᱨᱤᱭᱚ ᱥᱩᱠ ᱨᱮᱱᱟᱜ ᱟᱹᱭᱠᱟᱹᱣ ᱠᱚᱨᱟᱣᱟᱱᱤᱡ ᱜᱮ ᱵᱤᱱ ᱟᱡᱷᱟᱴᱤᱭᱟᱹ ᱵᱟᱫᱥᱟ ᱥᱮ ᱨᱟᱡᱽ ᱠᱟᱱᱟᱭ᱾ ᱞᱮᱛᱟᱲ ᱜᱮ ᱤᱥᱥᱚᱨᱤᱭᱚ ᱥᱩᱠ ᱨᱮᱱᱟᱜ ᱟᱹᱭᱠᱟᱹᱣ ᱠᱚᱨᱟᱣᱟᱱᱤᱡ ᱜᱮ ᱵᱤᱱ ᱟᱡᱷᱟᱴᱤᱭᱟᱹ ᱵᱟᱫᱥᱟ ᱥᱮ ᱨᱟᱡᱽ ᱠᱟᱱᱟᱭ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾